ᱟᱹᱰᱤ 4ᱴᱤ ᱪᱮ 5ᱴᱤ᱾ ᱢᱤᱫ ᱯᱟᱹᱲᱤ ᱜᱟᱱ ᱛᱤᱱᱟᱹᱜ ᱜᱟᱱ ᱦᱩᱭᱩᱜ ᱠᱟᱱ ᱛᱟᱦᱮᱸᱫ? 1 ᱞᱟᱠᱷ᱾ ᱢᱤᱫ ᱯᱟᱹᱲᱤ ᱨᱮ? ᱚᱱᱟ ᱫᱚ ᱦᱟᱯᱛᱟ ᱯᱤᱪᱷᱤ ᱯᱮ ᱩᱴᱷᱟᱹᱣᱟ ᱟᱨ ᱯᱮ ᱦᱟᱹᱴᱤᱧᱟ ᱯᱟᱞᱮ, ᱵᱟᱝ? ᱚᱱᱟ ᱦᱟᱹᱴᱤᱧ ᱫᱚ ᱵᱟᱝ, ᱚᱱᱟ ᱫᱚ ᱴᱳᱴᱟᱞ ᱤᱭᱟᱹ ᱠᱟᱛᱮ ᱚᱱᱟ ᱫᱚ ᱫᱚᱦᱚᱭᱟ, ᱚᱱᱟ ᱢᱚᱜᱚᱞ ᱢᱟᱢᱚ᱾ ᱟᱫᱚ ᱤᱱᱟᱹ ᱤᱭᱟᱹ ᱫᱚ ᱢᱩᱡᱽᱨᱤ ᱫᱚ ᱮᱢᱟ ᱠᱚ ᱜᱮᱭᱟ᱾ ᱚ, ᱯᱩᱭᱥᱟᱹ ᱵᱟᱞᱟ ᱫᱚ ᱛᱟᱯᱮ ᱢᱤᱫ ᱦᱚᱲ ᱜᱮ ᱵᱟᱝ? ᱦᱚᱸ, ᱯᱩᱭᱥᱟᱹ ᱵᱟᱞᱟ ᱱᱩᱠᱩ ᱫᱚ ᱢᱩᱞᱤᱭᱟᱹ ᱞᱮᱠᱟ᱾ ᱦᱟᱴ ᱫᱚ ᱱᱮᱥ ᱫᱚ 13,000 ᱛᱮ ᱦᱟᱛᱟᱣ, ᱱᱚᱣᱟ ᱫᱚᱞᱮ ᱫᱟᱲᱮᱭᱮᱱᱟ, ᱦᱟᱱᱟ ᱫᱚ ᱵᱟᱝ᱾ ᱱᱤᱭᱟᱹ ᱠᱟᱛᱷᱟ ᱜᱮᱞᱮ ᱠᱩᱞᱤ ᱧᱚᱜ ᱠᱟᱫ ᱵᱮᱱᱟ᱾ ᱠᱟᱹᱠᱤ ᱫᱚ ᱵᱟᱵᱟ ᱪᱮᱫ ᱮᱢ ᱞᱟᱹᱭᱮᱫᱟ? ᱠᱟᱹᱠᱤ᱾ ᱠᱩᱞᱤ ᱜᱤᱧ ᱵᱷᱩᱞ ᱠᱮᱜᱼᱟ ᱛᱚᱵᱮ᱾ ᱦᱳᱭ ᱵᱟ, ᱩᱱᱫᱤᱱ ᱢᱟ ᱜᱚᱜᱚ ᱠᱤᱱ ᱟᱠᱷᱲᱟ ᱨᱮᱠᱤᱱ ᱡᱟᱣᱨᱟ ᱞᱮᱱᱟ᱾ ᱛᱮᱦᱮᱧ ᱫᱚ ᱟᱢᱟᱜ ᱫᱚ ᱪᱮᱫ ᱯᱷᱟᱞᱛᱩ ᱠᱚ ᱢᱮᱱᱟᱜ ᱛᱮ ᱟᱢᱟᱜ ᱚᱲᱟᱜ ᱨᱮ ᱫᱩᱲᱩᱵ ᱮᱱᱟ, ᱯᱨᱚᱪᱟᱨ ᱦᱚᱪᱚ ᱠᱮᱫ ᱵᱚᱱᱟ᱾ ᱠᱩᱞᱤ ᱠᱟᱹᱱᱟᱹᱧ, ᱛᱟᱯᱚᱥ ᱠᱮᱫᱮ ᱠᱟᱹᱱᱟᱹᱧ᱾ ᱟᱯᱮ ᱦᱚᱸ ᱵᱟᱝ ᱞᱟᱹᱭ ᱟᱯᱮ ᱠᱷᱟᱱ ᱪᱤᱠᱟᱹᱛᱮᱯᱮ ᱵᱩᱡᱷᱟᱹᱣ ᱠᱮᱫᱟ? ᱤᱧ ᱦᱚᱸ ᱵᱟᱝ ᱠᱩᱞᱤᱧ ᱠᱷᱟᱱ ᱪᱤᱠᱟᱹᱛᱤᱧ ᱞᱟᱹᱭ ᱠᱮᱫᱟ? ᱚᱱᱮ ᱚᱱᱠᱟᱛᱮ ᱠᱩᱞᱤ ᱛᱚᱯᱚᱥ ᱵᱚᱱ ᱦᱳᱭ᱾ ᱛᱟᱨᱟ ᱠᱚᱨᱮ ᱠᱷᱚᱱ᱾ ᱟᱨ ᱛᱮᱦᱮᱧ ᱫᱚ ᱟᱨ ᱢᱤᱫᱴᱟᱝ ᱠᱟᱛᱷᱟᱢ ᱟᱹᱜᱩ ᱛᱚᱨᱟ ᱟᱠᱟᱫᱟ, ᱥᱚᱛᱚ 300᱾ ᱦᱳᱭ, ᱥᱚᱛᱚ ᱜᱮ᱾ ᱥᱚᱛᱚ ᱜᱮ? ᱦᱳᱭ᱾ ᱟᱫᱚ ᱩᱱᱤ ᱠᱩᱲᱤ ᱪᱮ ᱵᱟᱹᱦᱩ? ᱠᱩᱲᱤ᱾ ᱠᱩᱲᱤ᱾ ᱵᱟᱪᱮ ᱵᱟᱹᱦᱩ᱾ ᱠᱟᱯᱲᱮ ᱩᱰᱟᱹᱜᱼᱟ᱾ ᱦᱳᱭ, ᱦᱳᱭ᱾ ᱱᱮᱛᱟᱨ ᱠᱚ ᱵᱟᱹᱦᱩ ᱠᱩᱲᱤ ᱠᱚ ᱧᱟᱢᱮᱫ ᱠᱚᱣᱟ ᱮᱠᱮ ᱫᱤᱥᱚᱢ ᱨᱮ᱾ ᱩᱱᱠᱩ ᱠᱚ ᱪᱮᱦᱨᱟ᱾ ᱦᱳᱭ᱾ ᱰᱟᱺᱜᱩᱣᱟᱹ ᱠᱩᱲᱤ ᱫᱚ ᱵᱟᱝ ᱟᱠᱚ ᱠᱟᱱᱟ ᱠᱚ᱾ ᱥᱮ ᱰᱟᱹᱝᱨᱤ ᱛᱮᱦᱚᱸ ᱯᱩᱭᱥᱟᱹ ᱮᱢ ᱠᱟᱛᱮᱢ ᱠᱤᱨᱤᱧ᱾ ᱥᱮ ᱴᱷᱤᱠ ᱜᱮ ᱟᱹᱜᱩᱭᱟᱢ ᱢᱮᱱᱮ᱾ ᱦᱮᱸ᱾ ᱩᱱᱠᱩ ᱜᱮ ᱚᱲᱟᱜ ᱫᱩᱣᱟᱹᱨ ᱫᱚᱠᱚ ᱫᱚᱦᱚᱭᱟ ᱛᱚ᱾ ᱱᱩᱠᱩ ᱫᱚᱠᱚ ᱦᱮᱝᱪᱚᱝ ᱯᱮᱝᱪᱚᱝ ᱫᱷᱟᱨᱟᱜ ᱜᱮᱭᱟ ᱠᱚ᱾ ᱩᱱᱠᱩ ᱫᱚᱠᱚ ᱛᱩᱫ ᱠᱟᱛᱮ ᱜᱮᱠᱚ ᱫᱚᱦᱚ ᱠᱟᱜᱼᱟ᱾ ᱦᱳᱭ᱾ ᱦᱚᱸ, ᱢᱟᱥᱮ ᱛᱚᱵᱮ, ᱟᱨ ᱦᱟᱱᱛᱮ ᱛᱷᱩᱛᱤ ᱤᱫᱤ ᱢᱮ᱾ ᱵᱷᱟᱜᱮ ᱵᱚ ᱢᱟᱥᱮ᱾ ᱦᱮᱸ, ᱦᱟᱯᱮ᱾ ᱛᱚ ᱥᱟᱠᱟᱢ ᱦᱮᱡ ᱪᱟᱞᱟᱣ ᱩᱛᱟᱹᱨ ᱮᱱᱟ᱾ ᱱᱚᱛᱮ ᱠᱚᱫᱚ ᱱᱟᱜ ᱟᱞᱜᱟᱜ ᱫᱚ ᱵᱟᱹᱱᱩᱜᱼᱟ᱾ ᱦᱮᱸ? ᱱᱚᱛᱮ ᱠᱚᱫᱚ ᱵᱤᱨ ᱠᱚ ᱵᱟᱹᱱᱩᱜᱼᱟ᱾ ᱵᱟᱹᱱᱩᱜᱼᱟ, ᱦᱟᱱᱟ ᱚᱱᱛᱮ ᱨᱮ ᱢᱩᱪᱟᱹᱫ᱾ ᱚᱛᱚ ᱛᱩᱲ᱾ ᱟᱹᱰᱤ ᱠᱚᱥᱴᱚ ᱧᱚᱜ᱾ ᱟᱫᱚ ᱦᱚᱨ ᱦᱚᱨ ᱛᱮ ᱪᱮ ᱵᱤᱨ ᱠᱚ ᱧᱟᱢ ᱠᱚᱣᱟ? ᱚᱛᱚ ᱛᱩᱲ ᱫᱚ᱾ ᱦᱚᱨ ᱛᱮᱜᱮ᱾ ᱮᱱᱨᱮᱦᱚᱸ ᱵᱤᱨ ᱫᱚ ᱵᱟᱹᱠᱤᱱ ᱧᱟᱢ ᱞᱮᱫᱟ᱾ ᱥᱟᱠᱟᱢ ᱦᱮᱡ ᱮᱱᱛᱮ ᱯᱟᱪᱷᱮ ᱠᱤᱱ ᱯᱮ ᱦᱮᱡ ᱮᱱᱟ ᱠᱤᱱ᱾ ᱟᱹᱰᱤ ᱜᱟᱱ ᱵᱤᱨ ᱧᱟᱢᱚᱜ ᱠᱟᱱᱟ ᱱᱚᱣᱟ ᱠᱚᱨᱮ᱾ ᱦᱳᱭ, ᱦᱳᱭ᱾ ᱟᱫᱚ ᱟᱹᱵᱤᱱᱟᱜ ᱯᱟᱹᱨᱤᱥ ᱠᱚᱫᱚ? ᱦᱮᱢᱵᱨᱚᱢ᱾ ᱟᱪᱪᱷᱟ, ᱵᱟᱹᱵᱩ ᱠᱚᱲᱟ, ᱟᱢ ᱫᱮ᱾ ᱦᱟᱸᱥᱫᱟ᱾ ᱩᱱᱟᱹᱜ ᱦᱚᱲ ᱯᱮ ᱫᱩᱲᱩᱵ ᱡᱟᱣᱨᱟ ᱞᱮᱭᱟ, ᱱᱚᱝᱠᱟ ᱵᱟᱝ ᱡᱩᱛᱩᱜ᱾ ᱯᱟᱛᱟᱢ ᱪᱟᱞᱟᱣ ᱞᱮᱱᱟ, ᱡᱟᱛᱨᱟ ᱯᱟᱛᱟᱢ ᱪᱟᱞᱟᱣ ᱞᱮᱱᱟ, ᱟᱨ ᱫᱚᱝ ᱮᱱᱮᱡ ᱞᱟᱜᱽᱬᱮ ᱮᱱᱮᱡ ᱪᱟᱞᱟᱣ ᱞᱮᱱᱟ, ᱮᱠᱞᱟ ᱮᱠᱞᱟ ᱜᱮ᱾ ᱛᱮᱦᱮᱧ ᱠᱷᱚᱱ ᱫᱚ ᱟᱢ ᱫᱚ ᱦᱟᱴ ᱵᱟᱴᱮᱢ ᱪᱟᱞᱟᱜᱼᱟ, ᱜᱩᱦᱩᱢ ᱞᱟᱹᱭ ᱦᱚᱴᱚᱣᱟᱭ ᱢᱮ᱾ ᱟᱨ ᱯᱤᱴᱷᱟᱹ ᱛᱟᱵᱮᱱ ᱠᱚ, ᱡᱟᱦᱟᱸ ᱜᱮ ᱯᱤᱴᱷᱟᱹ ᱠᱚ, ᱛᱤᱠᱤ ᱪᱷᱚᱞᱟ ᱠᱚ᱾ ᱦᱟᱱᱟ ᱜᱮ ᱟᱫᱣᱟ ᱫᱚ ᱱᱟᱛᱮ ᱟᱲᱟᱜ ᱜᱤᱰᱤ ᱠᱟᱜ ᱢᱮ᱾ ᱦᱩᱭᱩᱜᱼᱟ ᱯᱟᱞᱮ, ᱦᱩᱭᱩᱜᱼᱟ, ᱦᱩᱭᱩᱜᱼᱟ, ᱦᱩᱭᱩᱜᱼᱟ᱾